ᱰᱩᱢᱠᱟᱹ ᱫᱤᱥᱚᱢ ᱟᱹᱰᱤ ᱞᱮᱴᱠᱟ ᱠᱷᱚᱱᱟᱜ ᱤᱧ ᱟᱸᱡᱚᱢ ᱟᱠᱟᱫᱼᱟ, ᱛᱚ ᱵᱟᱹᱧ ᱵᱟᱰᱟᱭᱟ ᱚᱠᱟ ᱥᱮᱫ ᱨᱮ ᱢᱮᱱᱟᱜᱼᱟ ᱢᱮᱱᱛᱮ ᱫᱚ᱾ ᱟᱫᱚ ᱞᱟᱹᱴᱩ ᱠᱟᱛᱮ ᱤᱧ ᱴᱷᱤᱠᱟᱹᱭᱟ ᱡᱮ ᱰᱩᱢᱠᱟᱹ ᱫᱤᱥᱚᱢ ᱫᱚ ᱱᱮᱛᱮ ᱨᱮ ᱢᱮᱱᱟᱜᱼᱟ᱾ ᱟᱫᱚ ᱟᱥᱟ ᱫᱚ ᱛᱟᱦᱮᱸ ᱞᱮᱱ ᱜᱮᱭᱟ ᱟᱹᱰᱤ ᱫᱤᱱ ᱠᱷᱚᱱᱟᱜ ᱜᱮ ᱡᱮ ᱢᱤᱫ ᱫᱤᱱ ᱵᱟᱝ ᱢᱤᱫ ᱫᱤᱱ ᱰᱩᱢᱠᱟᱹ ᱫᱤᱥᱚᱢ ᱤᱧ ᱥᱮᱱᱚᱜ ᱜᱮᱭᱟ᱾ ᱟᱫᱚ ᱚᱱᱟ ᱟᱥᱟ ᱠᱩᱠᱢᱩ ᱤᱧᱟᱹᱜ ᱯᱩᱨᱟᱹᱭᱮᱱᱟ᱾ ᱟᱨ ᱟᱯᱮ ᱦᱚᱸ ᱱᱮᱣᱛᱟ ᱯᱮ ᱥᱮᱱ ᱞᱮᱱᱟ ᱟᱞᱮ ᱚᱲᱟᱜ ᱫᱷᱟᱹᱵᱤᱡ, ᱤᱧ ᱟᱹᱰᱤ ᱠᱩᱥᱤᱧ ᱵᱩᱡᱷᱟᱹᱣ ᱠᱮᱜᱼᱟ᱾ ᱤᱧ ᱦᱚᱸ ᱟᱥᱟ ᱵᱟᱹᱧ ᱫᱚᱦᱚ ᱞᱮᱫᱼᱟ ᱡᱮ ᱰᱩᱢᱠᱟᱹ ᱫᱤᱥᱚᱢ ᱠᱷᱚᱱᱟᱜ ᱦᱚᱸ ᱤᱧ ᱴᱷᱮᱱ ᱟᱞᱮ ᱚᱲᱟᱜ ᱦᱮᱡ ᱠᱟᱛᱮ ᱱᱮᱣᱛᱟ ᱜᱤᱨᱟᱹ ᱠᱚ ᱪᱟᱞ ᱦᱚᱴᱚ ᱟᱹᱧᱟ ᱢᱮᱱᱛᱮ᱾ ᱛᱚ ᱚᱱᱟ ᱦᱚᱸ ᱟᱹᱰᱤ ᱠᱩᱥᱤ, ᱤᱧ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ ᱜᱮ᱾ ᱟᱨ ᱱᱚᱰᱮ ᱦᱮᱡ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱰᱩᱢᱠᱟᱹ ᱫᱤᱥᱚᱢ ᱱᱚᱣᱟ ᱥᱟᱱᱛᱟᱲᱤ ᱯᱟᱨᱜᱟᱱᱟ ᱨᱮᱱ ᱡᱟᱦᱟᱸ ᱛᱤᱱᱟᱹᱜ ᱜᱮ ᱢᱮᱱᱟᱜ ᱯᱮᱭᱟ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱨ ᱟᱜᱟᱢᱤ ᱫᱤᱱ ᱨᱮᱦᱚᱸ ᱟᱥᱚᱜ ᱟᱹᱧ ᱡᱮ ᱰᱩᱢᱠᱟᱹ ᱫᱤᱥᱚᱢ ᱤᱧ ᱦᱤᱡᱩᱜ ᱟᱹᱧ ᱟᱨ ᱰᱩᱢᱠᱟᱹ ᱫᱤᱥᱚᱢ ᱦᱮᱡ ᱠᱟᱛᱮ ᱤᱧ ᱜᱟᱛᱮ ᱠᱟᱛᱮ ᱤᱧ ᱨᱩᱣᱟᱹᱲᱟ᱾ ᱛᱚ ᱤᱧ ᱯᱟᱦᱴᱟ ᱥᱮᱫ ᱠᱷᱚᱱᱟᱜ ᱱᱚᱰᱮ ᱦᱮᱡ ᱠᱟᱛᱮ ᱟᱹᱰᱤ ᱟᱹᱰᱤ ᱥᱟᱨᱦᱟᱣ ᱟᱨ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨᱦᱚᱸ ᱠᱟᱹᱴᱤᱡ ᱢᱟᱪᱷᱟ ᱟᱨᱦᱚᱸ ᱠᱩᱠᱞᱤ ᱢᱮᱱᱟᱜᱼᱟ᱾ ᱱᱚᱰᱮ ᱟᱭᱢᱟ ᱰᱷᱮᱨ ᱫᱚᱨᱥᱚᱠ ᱠᱚ ᱥᱮᱴᱮᱨ ᱟᱠᱟᱱᱟ᱾ ᱟᱢ ᱚᱠᱟ ᱱᱚᱣᱟ ᱡᱷᱟᱲᱠᱷᱚᱸᱰ ᱴᱤᱢ ᱨᱮᱜᱮ ᱥᱚᱱᱛᱳᱥ ᱴᱨᱚᱯᱷᱤ ᱦᱚᱸ ᱮᱱᱮᱡ ᱠᱟᱱᱟ, ᱟᱨ ᱥᱟᱶᱛᱮ ᱟᱭᱢᱟ ᱞᱮᱠᱟᱱᱟᱜ ᱞᱟᱹᱴᱩ ᱞᱟᱹᱴᱩ ᱢᱮᱪ ᱨᱮ ᱜᱟᱛᱮ ᱠᱟᱱᱟ᱾ ᱟᱢ ᱨᱮᱱ ᱯᱩᱨᱟᱹ ᱴᱤᱢ ᱭᱩᱱᱤᱴ ᱱᱚᱰᱮ ᱠᱚ ᱦᱮᱡ ᱟᱠᱟᱱᱟ᱾ ᱱᱚᱰᱮᱱᱟᱜ ᱜᱟᱛᱮ ᱟᱨ ᱟᱯᱮ ᱨᱮᱱ ᱵᱤᱯᱚᱠᱥᱤ ᱠᱚᱣᱟᱜ ᱜᱟᱛᱮ ᱵᱤᱪ ᱨᱮ ᱪᱮᱫ ᱚᱱᱠᱟᱱᱟᱜ ᱛᱷᱚᱲᱟ ᱵᱚᱦᱩᱛ ᱟᱢ ᱱᱚᱣᱟ ᱢᱮᱪ ᱨᱮᱢ ᱧᱮᱞ ᱠᱮᱫᱟ, ᱚᱠᱟ ᱫᱚ ᱠᱩᱪ ᱟᱯᱮᱭᱟᱜ ᱢᱮᱪ ᱨᱮ ᱠᱩᱪ ᱵᱚᱫᱞᱟᱣ ᱡᱟᱹᱨᱩᱲ ᱛᱟᱦᱮᱸ ᱠᱟᱱᱟ, ᱛᱟᱠᱤ ᱟᱯᱮᱭᱟᱜ ᱢᱮᱪ ᱥᱟᱠᱥᱮᱥ ᱠᱚᱜ? ᱟᱥᱟ ᱢᱟ ᱛᱟᱦᱮᱸ ᱞᱮᱱ ᱜᱮᱭᱟ ᱡᱮ ᱱᱚᱣᱟ ᱴᱩᱨᱱᱟᱢᱮᱱᱴ ᱨᱮ ᱦᱮᱡ ᱠᱟᱛᱮ ᱵᱮᱥ ᱮᱱᱮᱡ ᱠᱟᱛᱮ ᱞᱮ ᱨᱩᱣᱟᱹᱲᱟ ᱢᱮᱱᱛᱮ ᱟᱞᱮᱭᱟᱜ ᱟᱥᱟ ᱛᱟᱦᱮᱸ ᱞᱮᱱᱟ᱾ ᱮᱱᱠᱷᱟᱱ ᱠᱩᱨᱩᱢᱩᱴᱩ ᱢᱟ ᱪᱷᱩᱴᱟᱹᱣ ᱢᱟ ᱦᱩᱭ ᱞᱮᱱ ᱜᱮᱭᱟ᱾ ᱟᱫᱚ ᱯᱷᱟᱥᱴ ᱢᱮᱪ ᱦᱤᱥᱟᱹᱵ ᱛᱮ ᱱᱟᱥᱮᱱᱟᱜ ᱠᱚᱢᱤᱭᱩᱱᱤᱠᱮᱥᱚᱱ ᱟᱞᱮ ᱴᱤᱢ ᱨᱮ ᱯᱟᱞᱮ ᱵᱩᱡᱷᱟᱹᱣ ᱵᱩᱱᱟ ᱵᱟᱝ ᱦᱩᱭ ᱫᱟᱲᱮᱭᱟᱫᱼᱟ, ᱚᱱᱟ ᱠᱷᱟᱹᱛᱤᱨ ᱛᱮ ᱱᱟᱥᱮᱱᱟᱜ ᱢᱤᱥᱴᱮᱠ ᱛᱮ ᱵᱟᱭ ᱜᱟᱱ ᱞᱮᱱᱟ᱾ ᱪᱮᱥᱴᱟ ᱢᱟ ᱛᱟᱦᱮᱸ ᱞᱮᱱ ᱜᱮᱭᱟ᱾ ᱛᱚ ᱚᱱᱟᱜᱮ ᱟᱹᱰᱤ ᱫᱤᱱ ᱵᱩᱡᱷᱟᱹᱣ ᱢᱟ ᱵᱩᱡᱷᱟᱹᱣᱮᱱᱟ, ᱦᱟᱨᱟᱣᱮᱱᱟᱞᱮ, ᱛᱚ ᱟᱥᱟ ᱢᱟ ᱛᱟᱦᱮᱸ ᱞᱮᱱ ᱜᱮᱭᱟ ᱫᱟᱲᱮ ᱨᱮᱱᱟᱜ᱾ ᱛᱚ ᱟᱪᱪᱷᱟ, ᱟᱢ ᱟᱨ ᱢᱤᱫᱴᱮᱡ ᱠᱟᱹᱴᱤᱡ ᱢᱟᱪᱷᱟ ᱠᱩᱞᱤ᱾ ᱱᱚᱰᱮ ᱥᱤᱵ ᱯᱟᱦᱟᱲ ᱨᱮᱢ ᱦᱮᱡ ᱠᱟᱱᱟ, ᱡᱚᱛᱚ ᱟᱭᱢᱟ ᱰᱷᱮᱨ ᱟᱢ ᱨᱮᱱ ᱯᱷᱮᱱᱥ ᱢᱮᱱᱟᱜ ᱠᱚᱣᱟ, ᱯᱩᱨᱟᱹ ᱞᱟᱜᱽᱵᱷᱟᱜᱽ ᱱᱚᱰᱮ ᱛᱤᱱᱟᱹᱜ ᱜᱨᱟᱣᱩᱱᱰ ᱛᱤᱦᱤᱧ ᱦᱮᱡ ᱟᱠᱟᱱ, ᱞᱟᱜᱽᱵᱷᱟᱜᱽ ᱵᱩᱡᱷᱟᱹᱣ ᱠᱟᱜ ᱢᱮ ᱱᱚᱰᱮ 90% ᱮᱠᱮᱱ ᱛᱤᱦᱤᱧ ᱥᱟᱫᱷᱩ ᱢᱟᱱᱰᱤᱭᱟᱜ ᱪᱟᱨᱪᱟ ᱦᱩᱭᱩᱜ ᱠᱟᱱ ᱛᱟᱦᱮᱸ᱾ ᱟᱫᱚ ᱟᱢ ᱨᱮᱱ ᱯᱷᱮᱵᱟᱨᱤᱴ ᱯᱞᱮᱭᱟᱨ ᱚᱠᱚᱭ ᱠᱟᱱᱟ ᱤᱱᱴᱟᱨᱱᱮᱥᱱᱟᱞ ᱨᱮ? ᱯᱷᱮᱵᱟᱨᱤᱴ ᱯᱞᱮᱭᱟᱨ ᱫᱚ ᱢᱮᱥᱤ ᱟᱨ ᱨᱳᱱᱟᱞᱰᱳ᱾ ᱟᱹᱰᱤ ᱟᱹᱰᱤ ᱥᱟᱨᱦᱟᱣ᱾ ᱟᱨ ᱱᱚᱰᱮ ᱟᱢ ᱨᱮᱱ ᱚᱯᱳᱱᱮᱱᱴ ᱴᱤᱢ ᱚᱠᱚᱭ ᱛᱤᱦᱤᱧ ᱠᱚ ᱡᱤᱛᱠᱟᱹᱨ ᱮᱱᱟ, ᱩᱱᱠᱩ ᱥᱚᱸᱜᱮ ᱜᱟᱛᱮ ᱠᱟᱛᱮ ᱟᱨ ᱱᱚᱰᱮᱱ ᱠᱚᱣᱟᱜ ᱫᱚᱨᱥᱚᱠ ᱠᱚᱣᱟᱜ ᱥᱟᱯᱳᱨᱴ ᱵᱟᱨᱮᱛᱮ ᱢᱤᱫ ᱵᱟᱨ ᱠᱟᱛᱷᱟ ᱞᱟᱹᱭ ᱢᱮ᱾ ᱟᱨ ᱤᱥᱠᱮ ᱵᱟᱫ ᱫᱚ ᱛᱤᱦᱤᱧ ᱱᱚᱣᱟ ᱴᱩᱨᱱᱟᱢᱮᱱᱴ ᱨᱮ ᱦᱮᱡ ᱠᱟᱱ, ᱟᱜᱽᱞᱟ ᱥᱟᱞ ᱟᱨᱦᱚᱸ ᱱᱚᱝᱠᱟᱱᱟᱜ ᱥᱤᱡᱚᱱ ᱨᱮ ᱱᱚᱰᱮ ᱦᱤᱡᱩᱜ ᱞᱟᱹᱜᱤᱫ ᱟᱨᱦᱚᱸᱢ ᱪᱮᱥᱴᱟᱭᱟ ᱥᱮ ᱵᱟᱝ? ᱱᱚᱰᱮ ᱡᱟᱦᱟᱸ ᱛᱤᱱᱟᱹᱜ ᱫᱚᱨᱥᱚᱠ ᱠᱚ, ᱵᱚᱭᱦᱟ ᱢᱤᱥᱤ ᱠᱚ ᱦᱮᱡ ᱟᱠᱟᱱᱟ, ᱟᱹᱰᱤ ᱥᱟᱯᱳᱨᱴ ᱠᱚ ᱮᱢᱟᱜ ᱞᱮᱭᱟ ᱡᱮ ᱩᱱᱟᱹᱜ ᱥᱟᱺᱜᱤᱧ ᱠᱷᱚᱱᱟᱜ ᱯᱮ ᱦᱮᱡ ᱟᱠᱟᱱᱟ, ᱫᱟᱲᱮ ᱠᱟᱛᱮ ᱜᱮ ᱨᱩᱣᱟᱹᱲ ᱯᱮ ᱢᱮᱱᱛᱮ ᱠᱚ ᱢᱮᱱᱮᱫ ᱛᱟᱦᱮᱸᱫ᱾ ᱟᱨ ᱤᱭᱩᱴᱩᱵᱽ ᱠᱚᱨᱮ ᱦᱚᱸᱠᱚ ᱠᱚᱢᱮᱱᱴ ᱮᱫ ᱛᱟᱦᱮᱸᱫ, ᱩᱱᱟᱹᱜ ᱥᱟᱺᱜᱤᱧ ᱠᱷᱚᱱᱟᱜ ᱯᱮ ᱦᱮᱡ ᱟᱠᱟᱱᱟ, ᱵᱮᱥ ᱮᱱᱮᱡ ᱠᱟᱛᱮ ᱨᱩᱣᱟᱹᱲ ᱯᱮ, ᱮᱱᱠᱷᱟᱱ ᱚᱱᱟ ᱟᱥᱟ ᱵᱟᱝ ᱯᱩᱨᱟᱹᱣ ᱫᱟᱲᱮᱭᱟᱫᱼᱟ᱾ ᱛᱚ ᱪᱮᱥᱴᱟ ᱢᱟ ᱛᱟᱦᱮᱸ ᱞᱮᱱ ᱜᱮᱭᱟ᱾ ᱛᱚ ᱟᱹᱰᱤ ᱠᱩᱥᱤ, ᱫᱚᱨᱥᱚᱠ ᱠᱚᱦᱚᱸ ᱟᱹᱰᱤ ᱥᱟᱯᱳᱨᱴ ᱠᱚ ᱮᱢᱟᱜ ᱞᱮᱭᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱟᱜᱟᱢᱤ ᱫᱤᱱ ᱨᱮᱦᱚᱸ ᱟᱞᱮ ᱱᱚᱣᱟ ᱰᱩᱢᱠᱟᱹ ᱫᱤᱥᱚᱢ ᱦᱤᱡᱩᱜ ᱨᱮᱱᱟᱜ ᱞᱮ ᱪᱮᱥᱴᱟᱭᱟ, ᱟᱨ ᱱᱚᱝᱠᱟ ᱜᱮ ᱱᱮᱣᱛᱟ ᱜᱤᱨᱟᱹ ᱞᱮ ᱧᱟᱢ ᱠᱷᱟᱱ ᱢᱟ ᱟᱨᱦᱚᱸ ᱟᱹᱰᱤ ᱠᱩᱥᱤ ᱞᱮ ᱵᱩᱡᱷᱟᱹᱣᱟ᱾ ᱛᱚ ᱪᱮᱥᱴᱟᱭᱟᱞᱮ ᱟᱨᱦᱚᱸ ᱟᱜᱟᱢᱤ ᱫᱤᱱ ᱨᱮ ᱦᱤᱡᱩᱜ ᱞᱟᱹᱜᱤᱫ᱾ ᱡᱚᱛᱚ ᱧᱮᱧᱮᱞ ᱵᱚᱭᱦᱟ ᱠᱚᱴᱷᱮᱱ ᱟᱨᱦᱚᱸ ᱡᱚᱦᱟᱨ, ᱨᱟᱸᱜᱟᱣ ᱢᱟᱪᱷᱟ ᱵᱚᱱ ᱛᱷᱟᱣᱮᱭᱟ᱾ ᱥᱟᱫᱷᱩ ᱢᱟᱱᱰᱤ, ᱞᱤᱰᱟᱨ, ᱞᱮᱡᱮᱱᱰ, ᱠᱮᱯᱴᱮᱱ, ᱟᱹᱰᱤ ᱟᱹᱰᱤ ᱥᱟᱨᱦᱟᱣ ᱥᱟᱫᱷᱩ, ᱟᱢᱟᱜ ᱢᱚᱱᱮ ᱨᱮᱭᱟᱜ ᱠᱟᱛᱷᱟ ᱟᱨ ᱱᱚᱣᱟ ᱥᱟᱱᱛᱟᱞ ᱯᱟᱨᱜᱟᱱᱟ ᱨᱮᱭᱟᱜ ᱱᱚᱣᱟ ᱥᱳᱱᱟ ᱫᱤᱥᱚᱢ ᱨᱮ ᱦᱮᱡ ᱠᱟᱛᱮ ᱟᱢᱨᱮᱱ ᱡᱚᱛᱚ ᱯᱷᱮᱱᱥ ᱛᱮᱦᱮᱧ ᱚᱠᱟ ᱠᱚᱭᱚᱜ ᱦᱚᱨ ᱛᱟᱦᱮᱸ ᱠᱟᱱᱟ ᱩᱱᱠᱩᱣᱟᱜ ᱯᱩᱨᱟᱹᱣ ᱠᱮᱫᱟ᱾ ᱟᱹᱰᱤ ᱟᱹᱰᱤ ᱥᱟᱨᱦᱟᱣ᱾ ᱟᱫᱚ ᱢᱩᱠᱷᱤᱭᱟᱹ ᱥᱟᱦᱮᱵ ᱴᱷᱮᱱ ᱟᱨᱦᱚᱸ ᱡᱚᱦᱟᱨ, ᱜᱟᱜᱚᱨᱡᱟᱱᱤ ᱯᱚᱧᱪᱟᱭᱮᱛ ᱨᱮᱱ ᱢᱩᱠᱷᱤᱭᱟᱹ ᱥᱟᱦᱮᱵ, ᱩᱱᱤᱭᱟᱜ ᱛᱤ ᱛᱮ 1000 ᱴᱟᱠᱟ ᱛᱮ ᱱᱩᱭᱮ ᱥᱚᱢᱢᱟᱱᱤᱛ ᱮᱭᱟ᱾ ᱨᱟᱸᱜᱟᱣ ᱢᱟᱪᱷᱟ ᱵᱚᱱ ᱛᱷᱟᱭᱟ, खुल के ताली होना चाहिए। साधु मंडी के लिए जो स्कोर करने के लिए, फर्स्ट गोल के लिए जो ऑफर आया था और साधु मंडी ने सहर्ष स्वीकारा। बहुत बहुत धन्यवाद ᱟᱨ ᱠᱚᱝᱜᱨᱮᱪᱩᱞᱮᱥᱚᱱ ᱥᱟᱫᱷᱩ᱾ ᱦᱤᱡᱩᱜ ᱠᱟᱱ ᱥᱟᱞ ᱨᱮᱦᱚᱸ ᱟᱞᱮᱭᱟᱜ ᱤᱱᱛᱮᱡᱟᱨ ᱛᱟᱦᱮᱱᱟ, ᱵᱮᱥᱴ ᱴᱤᱢ ᱟᱨ ᱱᱚᱰᱮ ᱠᱷᱚᱱ ᱢᱚᱡᱽ ᱯᱨᱚᱫᱚᱨᱥᱚᱱ ᱠᱟᱛᱮ ᱪᱟᱞᱟᱜᱼᱟ᱾ ᱟᱹᱰᱤ ᱟᱹᱰᱤ ᱥᱟᱨᱦᱟᱣ᱾ ᱟᱨ ᱱᱤᱛ ᱫᱚ ᱯᱚᱨᱤᱢᱚᱞ ᱠᱤᱥᱠᱩ᱾ ᱯᱚᱨᱤᱢᱚᱞ ᱠᱤᱥᱠᱩ, ᱩᱱᱤ ᱞᱟᱹᱜᱤᱫ ᱦᱚᱸ ᱯᱷᱟᱨᱥᱴ ᱨᱤᱴᱟᱨᱱᱤᱝ ᱜᱳᱞ ᱞᱟᱹᱜᱤᱫ ᱚᱠᱟ ᱫᱚ 1000 ᱴᱟᱠᱟ ᱨᱮᱭᱟᱜ ᱜᱷᱳᱥᱱᱟ ᱦᱩᱭ ᱞᱮᱱᱟ᱾ ᱯᱤ ᱴᱩᱰᱩ ᱵᱚᱭᱮᱥ ᱤᱭᱩᱴᱤᱭᱩᱵ ᱪᱮᱱᱮᱞ ᱨᱮ᱾ ᱱᱚᱣᱟ ᱨᱮᱜᱮᱧ ᱟᱨᱚᱡᱚᱜᱼᱟ ᱚᱫᱷᱭᱚᱠᱥ ᱢᱚᱦᱚᱫᱚᱭ ᱡᱤ, ᱱᱩᱭ ᱵᱚᱱ ᱧᱮᱞᱮᱭᱟ᱾ ᱟᱨ ᱱᱩᱭ ᱚᱫᱷᱭᱚᱠᱥ ᱞᱟᱹᱜᱤᱫ ᱮᱠᱥᱴᱨᱟ ᱛᱟᱞᱤ ᱱᱚᱣᱟ ᱤᱭᱟᱹᱛᱮ ᱦᱩᱭ ᱡᱟᱹᱨᱩᱲ ᱠᱟᱱᱟ, ᱛᱷᱟᱭᱚ ᱮᱭᱟ ᱵᱚᱱ᱾ ᱱᱩᱭ ᱚᱫᱷᱭᱚᱠᱥ ᱦᱩᱭ ᱠᱟᱛᱮ ᱯᱟᱦᱞᱤ ᱵᱟᱨ ᱱᱤᱱᱟᱹᱭ ᱦᱟᱦᱟᱲᱟᱭᱮᱱᱟ᱾ ᱱᱚᱰᱮ ᱚᱠᱟ ᱵᱚᱱ ᱧᱮᱞᱮᱫ ᱠᱟᱱ, ᱱᱚᱰᱮ ᱜᱨᱟᱣᱩᱱᱰ ᱥᱟᱡᱟᱣ ᱠᱟᱱ, ᱠᱷᱩᱱᱴᱤ ᱵᱤᱫ ᱵᱟᱲᱟᱭᱮᱫᱟ, ᱱᱚᱣᱟ ᱠᱚᱨᱮ ᱡᱷᱟᱱᱰᱟ ᱠᱚ ᱱᱩᱭᱮ ᱞᱟᱜᱟᱣ ᱵᱟᱲᱟᱭᱮᱫᱟ᱾ ᱤᱱᱟᱹᱜ ᱢᱮᱦᱱᱚᱛᱤ ᱚᱫᱷᱭᱚᱠᱥ᱾ ᱱᱩᱭ ᱵᱟᱹᱠᱤᱞ ᱢᱟᱨᱟᱱᱰᱤ ᱞᱟᱹᱜᱤᱫ ᱨᱟᱸᱜᱟᱣ ᱢᱟᱪᱷᱟ ᱵᱚᱱ ᱛᱷᱟᱭᱟ ᱢᱤᱫ ᱫᱷᱟᱣ᱾ ᱟᱨ ᱵᱟᱹᱠᱤᱞ ᱢᱟᱨᱟᱱᱰᱤᱭᱟᱜ ᱥᱚᱱᱚᱛ ᱛᱤ ᱛᱮ ᱱᱩᱭ ᱯᱷᱟᱨᱥᱴ ᱜᱳᱞ ᱨᱮᱭᱟᱜ ᱯᱨᱟᱭᱤᱡᱽ 1000 ᱴᱟᱠᱟ ᱛᱮ ᱥᱚᱢᱢᱟᱱᱤᱛ ᱮᱭᱟ ᱯᱚᱨᱤᱢᱚᱞ ᱠᱤᱥᱠᱩ᱾ जोरों की तालियां होना चाहिए। ᱪᱷᱳᱴᱟ ᱫᱩᱨᱜᱟᱯᱩᱨ ᱴᱤᱢ ᱨᱮᱱ ᱠᱷᱤᱞᱟᱲᱤ, ᱟᱹᱰᱤ ᱟᱹᱰᱤ ᱥᱟᱨᱦᱟᱣ ᱱᱩᱭ ᱦᱚᱸ᱾